ᱵᱟᱵᱟ ᱛᱤᱞᱠᱟᱹ ᱢᱟᱹᱡᱷᱤ ᱛᱤᱠᱤᱱᱟᱜ ᱡᱟᱱᱟᱢ ᱢᱟᱦᱟ᱾ ᱱᱚᱣᱟ ᱟᱹᱦᱤ ᱵᱟᱹᱦᱤ ᱨᱮ ᱛᱮᱦᱮᱧ ᱨᱟᱡᱽᱜᱟᱲ ᱵᱷᱩᱵᱽᱱᱮᱥᱚᱨ ᱨᱮᱱᱟᱜ ᱡᱟᱦᱟᱸ ᱪᱮ ᱱᱚᱣᱟ ᱫᱚ ᱦᱩᱭᱩᱜ ᱠᱟᱱᱟ ᱯᱟᱲᱟ ᱴᱚᱞᱟ ᱟᱨ ᱵᱟᱝ ᱛᱤᱞᱠᱟᱹ ᱱᱚᱜᱚᱨ᱾ ᱛᱮᱦᱮᱧ ᱱᱚᱰᱮ ᱨᱚᱱᱮ ᱵᱚᱱᱮ ᱦᱮᱥᱮᱡ ᱥᱮᱠᱮᱡ ᱢᱟᱱᱟᱣ ᱦᱩᱭᱩᱜ ᱠᱟᱱᱟ ᱛᱤᱞᱠᱟᱹ ᱵᱟᱵᱟ ᱡᱟᱱᱟᱢ ᱢᱟᱦᱟ᱾ ᱛᱚᱵᱮ ᱫᱮᱞᱟ ᱵᱚᱱ ᱦᱤᱨᱤ ᱞᱮᱜᱮ ᱛᱮᱦᱮᱧᱟᱜ ᱡᱟᱱᱟᱢ ᱢᱟᱦᱟ ᱤᱫᱤ ᱠᱟᱛᱮ ᱨᱟᱡᱽᱜᱟᱲ ᱵᱷᱩᱵᱽᱱᱮᱥᱚᱨ ᱨᱮ ᱚᱠᱟ ᱞᱮᱠᱟ ᱠᱚ ᱢᱟᱱᱟᱣᱮᱫᱼᱟ᱾ ᱛᱚᱵᱮ ᱫᱮᱞᱟ ᱵᱚᱱ ᱢᱟᱲᱟᱝ ᱥᱮᱫ ᱵᱚᱱ ᱪᱟᱞᱟᱣ ᱞᱮᱱ᱾ ᱵᱤᱨ ᱵᱟᱱᱴᱟ ᱛᱤᱞᱠᱟᱹ ᱢᱟᱹᱡᱷᱤ, ᱱᱩᱠᱤᱱ ᱫᱚ ᱟᱵᱚ ᱠᱷᱮᱨᱣᱟᱲ ᱵᱤᱨᱟᱹᱫᱟᱹᱞᱤ ᱨᱤᱱ ᱯᱩᱸᱰ ᱦᱟᱨᱛᱟ ᱵᱤᱞᱟᱹᱛ ᱥᱟᱦᱮᱵᱽ ᱠᱚ ᱵᱤᱨᱩᱫᱷ ᱛᱮ ᱯᱩᱭᱞᱩ ᱦᱩᱞᱜᱟᱹᱨᱤᱭᱟᱹ ᱟᱨ ᱵᱟᱝ ᱵᱤᱨ ᱵᱟᱱᱴᱟ ᱠᱟᱱᱟ ᱠᱤᱱ᱾ ᱱᱩᱠᱤᱱ ᱫᱚ ᱵᱤᱦᱟᱨ ᱯᱚᱱᱚᱛ ᱥᱩᱞᱛᱟᱱᱜᱚᱸᱡᱽ ᱛᱤᱞᱚᱠᱯᱩᱨ ᱟᱹᱛᱩ ᱨᱮ ᱠᱤᱱ ᱡᱟᱱᱟᱢ ᱞᱮᱱᱟ᱾ ᱱᱩᱠᱤᱱᱟᱜ ᱡᱟᱱᱟᱢ ᱢᱟᱹᱦᱤᱛ ᱫᱚ ᱦᱩᱭᱩᱜ ᱠᱟᱱᱟ ᱯᱷᱮᱵᱽᱨᱩᱣᱟᱨᱤ 11, 1785 ᱥᱟᱞᱮ ᱨᱮ᱾ ᱱᱩᱠᱤᱱ ᱯᱩᱸᱰ ᱦᱟᱨᱛᱟ ᱵᱤᱞᱟᱹᱛ ᱥᱟᱦᱮᱵᱽ ᱠᱚ ᱟᱵᱚ ᱠᱚ ᱪᱮᱛᱟᱱ ᱨᱮ ᱨᱚᱰᱚᱡ ᱠᱚᱪᱞᱚᱱ, ᱠᱩᱪᱤᱛ ᱨᱚᱧᱡᱚᱱ ᱠᱚ ᱵᱟᱝ ᱧᱮᱞ ᱥᱟᱦᱟᱣ ᱠᱟᱛᱮ ᱱᱩᱠᱤᱱ ᱜᱮ ᱯᱩᱭᱞᱩ ᱞᱮᱠᱟᱛᱮ ᱞᱟᱹᱲᱦᱟᱹᱭ ᱠᱤᱱ ᱮᱛᱚᱦᱚᱵ ᱞᱮᱫᱟ ᱯᱩᱸᱰ ᱦᱟᱨᱛᱟ ᱵᱤᱞᱟᱹᱛ ᱥᱟᱦᱮᱵᱽ ᱠᱚ ᱵᱤᱨᱩᱫᱷ ᱨᱮ᱾ ᱡᱟᱦᱟᱸ ᱪᱮ ᱱᱩᱠᱤᱱ ᱩᱱᱟᱹᱜ ᱠᱟᱡᱟᱠ ᱞᱟᱹᱲᱦᱟᱹᱭ ᱠᱤᱱ ᱮᱛᱚᱦᱚᱵ ᱞᱮᱫᱟ, ᱡᱟᱦᱟᱸ ᱧᱮᱞᱛᱮ ᱯᱩᱸᱰ ᱦᱟᱨᱛᱟ ᱵᱤᱞᱟᱹᱛ ᱥᱟᱦᱮᱵᱽ ᱠᱚ ᱛᱷᱟᱨᱛᱷᱟᱨᱟᱣ ᱩᱛᱟᱹᱨ ᱞᱮᱱᱟ᱾ ᱱᱩᱠᱤᱱ ᱡᱩᱣᱟᱹᱱ ᱩᱢᱮᱨ ᱠᱷᱚᱱ ᱜᱮ ᱟᱜᱼᱥᱟᱨ ᱠᱟᱹᱯᱤ, ᱠᱷᱟᱸᱰᱟ ᱛᱟᱨᱣᱟᱲᱤ ᱢᱮᱱᱛᱮ ᱨᱮᱫᱚ ᱟᱹᱰᱤ ᱯᱟᱹᱨᱩᱠᱷᱤᱭᱟᱹ ᱠᱤᱱ ᱛᱟᱦᱮᱸ ᱠᱟᱱᱟ, ᱡᱟᱦᱟᱸ ᱤᱫᱤᱛᱮ ᱯᱩᱸᱰ ᱦᱟᱨᱛᱟ ᱵᱤᱞᱟᱹᱛ ᱥᱟᱦᱮᱵᱽ ᱠᱚᱠᱤᱱ ᱛᱷᱟᱨᱛᱷᱟᱨᱟᱣ ᱦᱚᱪᱚ ᱞᱮᱫ ᱠᱚᱣᱟ᱾ ᱟᱨ ᱩᱱᱠᱤᱱ ᱪᱮᱞᱮᱧᱡᱽ ᱟᱱ ᱵᱚᱸᱜᱟ ᱵᱩᱨᱩ ᱠᱚ ᱪᱮᱛᱟᱱ ᱨᱮ ᱡᱟᱦᱟᱸ ᱴᱮᱥᱮᱞ ᱛᱟᱹᱠᱤᱱ ᱛᱟᱦᱮᱸ ᱠᱟᱱᱟ, ᱯᱩᱸᱰ ᱦᱟᱨᱛᱟ ᱵᱤᱞᱟᱹᱛ ᱥᱟᱦᱮᱵᱽ ᱠᱚ ᱥᱟᱢᱟᱝ ᱨᱮᱠᱤᱱ ᱩᱫᱩᱜ ᱥᱚᱫᱚᱨᱟᱫ ᱠᱚ ᱛᱟᱦᱮᱸᱫ, ᱡᱟᱦᱟᱸ ᱪᱮ ᱢᱤᱫᱴᱟᱝ ᱢᱮᱲᱦᱮᱫ ᱨᱤᱱᱤᱡ ᱢᱮᱨᱚᱢ ᱛᱤᱨᱭᱳᱣ ᱛᱮᱜᱮ ᱠᱤᱱ ᱵᱚᱸᱜᱟ ᱞᱮᱫᱮ ᱛᱟᱦᱮᱸᱫ ᱟᱨ ᱢᱟᱭᱟᱢ ᱢᱚᱱ ᱨᱮ ᱜᱚᱴᱟ ᱠᱤᱱ ᱞᱤᱸᱡᱤ ᱦᱚᱪᱚ ᱞᱮᱫᱼᱟ᱾ ᱱᱚᱣᱟ ᱧᱮᱞᱛᱮ ᱯᱩᱸᱰ ᱦᱟᱨᱛᱟ ᱵᱤᱞᱟᱹᱛ ᱥᱟᱦᱮᱵᱽ ᱠᱚᱠᱚ ᱵᱚᱛᱚᱨ ᱩᱛᱟᱹᱨ ᱞᱮᱱᱟ᱾ ᱤᱱᱟᱹ ᱛᱟᱭᱚᱢ ᱱᱩᱠᱩ ᱯᱩᱸᱰ ᱦᱟᱨᱛᱟ ᱵᱤᱞᱟᱹᱛ ᱥᱟᱦᱮᱵᱽ ᱠᱚ ᱱᱩᱠᱤᱱ ᱜᱚᱡ ᱞᱟᱹᱜᱤᱫ ᱛᱮ ᱱᱟᱱᱟ ᱨᱚᱠᱚᱢ ᱠᱚ ᱦᱩᱫᱤᱥ ᱞᱮᱫᱼᱟ, ᱡᱟᱦᱟᱸ ᱤᱫᱤᱛᱮ ᱛᱤᱞᱚᱠᱯᱩᱨ ᱴᱟᱺᱰᱤ ᱨᱮ ᱱᱩᱠᱤᱱ ᱥᱟᱫᱚᱢ ᱨᱮ ᱛᱚᱞ ᱠᱟᱛᱮ ᱠᱚ ᱦᱤᱰᱜᱟᱹᱣ ᱞᱮᱫ ᱠᱤᱱ ᱨᱮᱦᱚᱸ ᱱᱩᱠᱤᱱ ᱚᱛ ᱨᱮ ᱵᱟᱹᱠᱤᱱ ᱦᱤᱲᱟᱹᱣ ᱞᱮᱱᱟ, ᱯᱩᱨᱟᱹ ᱪᱚᱴ ᱪᱚᱴ ᱛᱮᱠᱤᱱ ᱚᱴᱟᱝ ᱞᱮᱱᱟ᱾ ᱱᱩᱭ ᱞᱮᱠᱟᱱ ᱦᱩᱞᱜᱟᱹᱨᱤᱭᱟᱹ ᱵᱤᱨ ᱵᱟᱱᱴᱟ ᱠᱚᱣᱟᱜ ᱡᱟᱱᱟᱢ ᱢᱟᱦᱟ ᱛᱮᱦᱮᱧ ᱨᱟᱡᱽᱜᱟᱲ ᱵᱷᱩᱵᱽᱱᱮᱥᱚᱨ ᱨᱮᱱᱟᱜ ᱟᱫᱚ ᱵᱚᱱ ᱧᱮᱞᱮᱜᱼᱟ ᱯᱟᱲᱟ ᱴᱚᱞᱟ ᱨᱮ ᱛᱤᱱᱟᱹᱜ ᱡᱟᱸᱠ ᱡᱚᱢᱚᱠ ᱛᱮᱠᱚ ᱢᱟᱱᱟᱣᱮᱫᱼᱟ ᱟᱨ ᱫᱤᱥᱚᱢ ᱡᱟᱠ ᱨᱮᱦᱚᱸ ᱚᱱᱠᱟ ᱜᱮ ᱵᱚᱞᱮ ᱡᱟᱸᱠ ᱡᱚᱢᱚᱠ ᱛᱮᱠᱚ ᱢᱟᱱᱟᱣᱮᱫᱼᱟ᱾ ᱟᱨ ᱚᱠᱟ ᱨᱮᱫᱚ ᱨᱟᱹᱞᱤ ᱢᱤᱪᱷᱤᱞ ᱟᱛᱮ ᱠᱚ ᱢᱟᱱᱟᱣᱮᱫᱼᱟ, ᱟᱨ ᱚᱠᱟ ᱨᱮᱫᱚ ᱮᱱᱮᱡ ᱥᱮᱨᱮᱧ ᱟᱛᱮ ᱠᱚ ᱢᱟᱱᱟᱣᱮᱫᱼᱟ, ᱚᱠᱟ ᱨᱮᱫᱚ ᱮᱢᱟᱱ ᱛᱮᱢᱟᱱ ᱰᱤᱢᱟᱱᱰ ᱤᱫᱤ ᱠᱟᱛᱮ ᱥᱚᱨᱠᱟᱨ ᱫᱩᱣᱟᱹᱨ ᱠᱚ ᱥᱮᱴᱮᱨᱚᱜ ᱠᱟᱱᱟ᱾ ᱛᱚᱵᱮ ᱱᱚᱣᱟ ᱞᱮᱠᱟᱱ ᱫᱤᱞ ᱫᱟᱲᱮ ᱥᱟᱱᱟᱢ ᱠᱚ ᱪᱮᱛᱟᱱ ᱪᱮᱛᱟᱱ ᱨᱮ ᱱᱤᱛᱚᱜ ᱟᱨᱡᱟᱜ ᱢᱟ, ᱥᱤᱨᱡᱟᱹᱜ ᱢᱟ᱾ ᱟᱨ ᱱᱤᱛᱚᱜ ᱟᱵᱚ ᱪᱮᱛᱟᱱ ᱨᱮ ᱡᱟᱦᱟᱸ ᱦᱩᱭᱩᱜ ᱠᱟᱱᱟ ᱨᱚᱰᱚᱡ ᱠᱚᱪᱞᱚᱱ, ᱠᱩᱪᱤᱛ ᱨᱚᱧᱡᱚᱱ, ᱡᱟᱦᱟᱸ ᱞᱮᱠᱟ ᱱᱤᱛᱚᱜ ᱟᱵᱚ ᱟᱹᱫᱤᱵᱟᱹᱥᱤ ᱠᱚ ᱪᱮᱛᱟᱱ ᱨᱮ ᱨᱮᱡ ᱮᱫ ᱵᱚᱱᱟ ᱠᱚ, ᱡᱚᱝᱜᱚᱞ ᱡᱚᱢᱤᱱ, ᱡᱚᱞ ᱡᱚᱝᱜᱚᱞ ᱡᱚᱢᱤᱱ ᱨᱮᱭᱟᱜ ᱚᱫᱷᱤᱠᱟᱨ ᱟᱹᱭᱫᱟᱹᱨ ᱜᱮ ᱵᱟᱵᱚ ᱧᱟᱢᱮᱜᱼᱟ᱾ ᱱᱚᱣᱟ ᱠᱚ ᱨᱮᱡ ᱟᱹᱜᱩ ᱞᱟᱹᱜᱤᱫ ᱛᱮ ᱱᱤᱛᱚᱜ ᱵᱤᱨ ᱵᱟᱱᱴᱟ ᱠᱚ ᱞᱮᱠᱟ ᱢᱚᱱᱮ ᱢᱩᱠᱩᱲ ᱦᱩᱭ ᱟᱵᱚᱱᱟ, ᱡᱩᱢᱤᱫᱚᱜ ᱟᱵᱚᱱ ᱟᱨ ᱟᱵᱚᱣᱟᱜ ᱟᱹᱭᱫᱟᱹᱨᱤ ᱵᱚ ᱨᱮᱡ ᱟᱹᱜᱩᱭᱟ᱾ ᱱᱚᱣᱟ ᱞᱮᱠᱟᱱ ᱥᱟᱸᱫᱮᱥ ᱡᱚᱛᱚ ᱦᱚᱲ ᱟᱹᱫᱤᱢ ᱠᱷᱮᱨᱣᱟᱲ ᱠᱚᱴᱷᱮᱱ ᱱᱚᱣᱟ ᱥᱤᱨᱡᱟᱹᱣ ᱞᱟᱹᱠᱛᱤ ᱠᱟᱱᱟ᱾ ᱟᱨ ᱱᱚᱝᱠᱟ ᱜᱮ ᱟᱵᱚ ᱞᱟᱹᱲᱦᱟᱹᱭ ᱠᱟᱛᱮᱫ ᱟᱵᱚᱣᱟᱜ ᱟᱹᱭᱫᱟᱹᱨᱤ ᱵᱚ ᱨᱮᱡᱟ᱾ ᱟᱨ ᱛᱤᱱᱟᱹᱜ ᱫᱤᱱ ᱱᱚᱝᱠᱟ ᱠᱟᱹᱯᱤ ᱨᱮᱵᱚ ᱛᱟᱦᱮᱱᱟ, ᱵᱟᱠᱷᱟᱱ ᱢᱤᱫ ᱫᱤᱱ ᱦᱤᱞᱳᱜ ᱟᱵᱚ ᱥᱟᱱᱛᱟᱲ ᱠᱷᱮᱨᱣᱟᱲ ᱟᱹᱫᱤᱵᱟᱹᱥᱤ ᱠᱚᱣᱟᱜ ᱩᱯᱨᱩᱢ ᱜᱮ ᱢᱟᱞᱚᱴᱚᱜ ᱛᱟᱵᱚᱱᱟ᱾ ᱱᱚᱣᱟ ᱞᱮᱠᱟᱱ ᱦᱩᱫᱤᱥ ᱱᱤᱛᱚᱜ ᱟᱵᱚ ᱠᱚ ᱛᱟᱞᱟᱨᱮ ᱫᱟᱨᱟᱭ ᱟᱠᱟᱱᱟ᱾ ᱱᱩᱠᱤᱱ ᱵᱤᱱ ᱧᱮᱞᱮᱫ ᱠᱤᱱᱟ, ᱵᱟᱵᱟ ᱛᱤᱞᱠᱟᱹ ᱢᱟᱹᱡᱷᱤ ᱛᱟᱹᱠᱤᱱ ᱪᱮᱫ ᱞᱮᱠᱟ ᱠᱤᱱ ᱞᱟᱹᱲᱦᱟᱹᱭ ᱞᱮᱫᱼᱟ, ᱪᱮᱫ ᱞᱮᱠᱟ ᱦᱚᱲ ᱠᱤᱱ ᱡᱟᱣᱨᱟ ᱞᱮᱫ ᱠᱚᱣᱟ, ᱪᱮᱫ ᱞᱮᱠᱟ ᱠᱤᱱ ᱡᱩᱢᱤᱫ ᱞᱮᱫ ᱠᱚᱣᱟ, ᱥᱟᱶᱛᱮ ᱟᱵᱚ ᱪᱮᱛᱟᱱ ᱦᱩᱭᱩᱜ ᱠᱟᱱ ᱱᱟᱦᱟᱪᱟᱨ, ᱠᱩᱪᱤᱛ ᱨᱚᱧᱡᱚᱱ ᱮᱢᱟᱱ ᱠᱚᱪᱞᱚᱱ ᱟᱹᱠᱤᱱᱟᱜ ᱟᱹᱱ ᱟᱹᱭᱩᱨ ᱛᱮ ᱯᱩᱸᱰ ᱦᱟᱨᱛᱟ ᱵᱤᱨᱟᱹᱫ ᱥᱟᱦᱮᱵᱽ ᱠᱚ ᱡᱷᱚᱛᱚ ᱠᱤᱱ ᱞᱟᱜᱟ ᱨᱩᱣᱟᱹᱲ ᱞᱮᱫ ᱠᱚᱣᱟ᱾